ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱞᱮ ᱧᱮᱞ ᱠᱮᱫᱟ, ᱦᱮᱸ, ᱱᱤᱝᱠᱟᱹ ᱟᱵᱚ ᱥᱟᱱᱛᱟᱲ ᱵᱚᱱ ᱛᱮᱭᱟᱨᱚᱜ ᱢᱟ, ᱱᱚᱣᱟ ᱜᱮ ᱨᱟᱹᱥᱠᱟᱹ ᱥᱟᱭ ᱥᱟᱭ᱾ ᱦᱮᱸ, ᱦᱚᱸᱜᱼᱚᱭ ᱡᱮ ᱦᱟᱺᱰᱤ ᱯᱟᱹᱣᱨᱟᱹ ᱡᱚᱵᱮ ᱠᱟᱛᱮ ᱵᱚᱱ ᱛᱟᱦᱮᱱᱟ, ᱚᱱᱟ ᱠᱚᱫᱚ ᱵᱟᱝ ᱦᱩᱭᱩᱜ ᱢᱟ᱾ ᱛᱚ ᱦᱚᱸᱜᱼᱚ ᱱᱚᱝᱠᱟ ᱜᱮᱵᱚᱱ ᱥᱚᱦᱚᱨ ᱥᱮᱴᱮᱨᱚᱜᱼᱟ ᱡᱚᱛᱚ ᱥᱟᱱᱟᱢ ᱠᱚᱜᱮ᱾ ᱟᱪᱪᱷᱟ, ᱛᱮᱦᱮᱧ ᱫᱚᱵᱚᱱ ᱧᱮᱞ ᱧᱟᱢ ᱮᱫᱟ, ᱛᱮᱦᱮᱧ ᱫᱚ ᱦᱩᱜᱽᱞᱤ ᱡᱮᱞᱟ, ᱡᱟᱦᱟᱸ ᱫᱚ ᱟᱪᱪᱷᱟ, ᱛᱮᱦᱮᱧ ᱱᱚᱣᱟ ᱦᱩᱜᱽᱞᱤ ᱡᱮᱞᱟ, ᱱᱚᱣᱟ ᱫᱚ ᱱᱟᱢᱟᱞ ᱫᱤᱥᱚᱢ ᱵᱚᱱ ᱢᱮᱛᱟᱜᱼᱟ᱾ ᱦᱮᱸ᱾ ᱟᱪᱪᱷᱟ, ᱟᱯᱮ ᱫᱚ ᱪᱮᱛᱟᱱ ᱫᱤᱥᱚᱢ? ᱟᱞᱮ ᱫᱚ ᱪᱮᱛᱟᱱ ᱫᱤᱥᱚᱢ᱾ ᱚᱱᱛᱮ ᱠᱷᱚᱡ ᱵᱟᱯᱞᱟ ᱡᱮ ᱦᱩᱭᱩᱜ ᱠᱟᱱᱟ, ᱚᱠᱟᱨᱮ ᱠᱟᱹᱴᱤᱡ ᱯᱟᱨᱛᱷᱚᱠᱠᱚ ᱢᱮᱱᱟᱜ ᱠᱟᱫᱟ ᱥᱮ ᱴᱷᱤᱠ ᱴᱷᱟᱠ ᱜᱮ ᱦᱩᱭᱩᱜ ᱠᱟᱱᱟ? ᱚᱱᱛᱮᱱᱟᱜ ᱫᱚ ᱠᱟᱹᱴᱤᱡ ᱥᱟᱨᱡᱚᱢ ᱥᱟᱠᱟᱢ ᱪᱷᱟᱢᱰᱟ, ᱟᱨ ᱱᱚᱛᱮ ᱫᱚ ᱱᱚᱜᱼᱚᱭ ᱡᱮ ᱯᱮᱱᱰᱮᱞ, ᱱᱚᱜᱼᱚ ᱱᱚᱝᱠᱟ ᱜᱮ ᱱᱟᱦᱟᱜ ᱫᱤᱱ ᱫᱚ ᱟᱫᱚ ᱡᱷᱚᱛᱚ ᱜᱮ ᱛᱮᱭᱟᱨᱚᱜ ᱠᱟᱱ ᱛᱟᱵᱚᱱᱟ᱾ ᱟᱫᱚ ᱥᱟᱨᱡᱚᱢ ᱥᱟᱠᱟᱢ ᱯᱮᱱᱰᱮᱞ ᱫᱚ ᱪᱟᱵᱟᱭᱮᱱ ᱛᱟᱵᱚᱱᱟ᱾ ᱟᱫᱚ ᱦᱚᱸᱜᱼᱚᱭ ᱵᱚᱱ ᱛᱮᱭᱟᱨ ᱮᱫᱟ ᱥᱮ, ᱱᱚᱣᱟ ᱜᱮ ᱟᱵᱚᱣᱟᱜ᱾ ᱟᱫᱚ ᱚᱱᱛᱮ ᱫᱚ ᱥᱟᱨᱡᱚᱢ ᱥᱟᱠᱟᱢ ᱫᱚᱢᱮ ᱢᱮᱱᱟᱜᱼᱟ, ᱟᱨ ᱱᱚᱛᱮ ᱫᱚ ᱥᱟᱨᱡᱚᱢ ᱥᱟᱠᱟᱢ ᱫᱚ ᱵᱟᱹᱱᱩᱜᱼᱟ ᱛᱚ᱾ ᱟᱨ ᱱᱚᱛᱮ ᱫᱚ ᱮᱠᱫᱚᱢ ᱦᱩᱜᱽᱞᱤ ᱡᱮᱞᱟ ᱨᱮᱫᱚ ᱡᱟᱦᱟᱸ ᱫᱚ ᱫᱤᱠᱩ ᱥᱟᱶ ᱦᱚᱸᱠᱚ ᱢᱮᱥᱟ ᱩᱛᱟᱹᱨ ᱠᱟᱱᱟ ᱵᱟᱱᱟᱨ ᱜᱮ᱾ ᱟᱨ ᱫᱤᱠᱩ ᱦᱚᱸ ᱟᱵᱚᱣᱟᱜ ᱡᱚᱢ ᱠᱚ ᱦᱤᱡᱩᱜᱼᱟ, ᱟᱵᱚ ᱦᱚᱸ ᱠᱤᱪᱷᱩ ᱡᱚᱢ ᱠᱚ ᱪᱟᱞᱟᱜᱼᱟ᱾ ᱚᱱᱛᱮ ᱠᱤ ᱚᱱᱠᱟ ᱦᱩᱭᱩᱜᱼᱟ? ᱚᱱᱛᱮ ᱦᱩᱭᱩᱜᱼᱟ, ᱠᱤᱱᱛᱩ ᱟᱫᱚ ᱟᱵᱚ ᱥᱟᱱᱛᱟᱲ ᱫᱚ ᱚᱠᱟ ᱵᱟᱠᱚ ᱛᱮᱭᱟᱨ ᱫᱟᱲᱮᱭᱟᱜᱼᱟ᱾ ᱟᱵᱚ ᱥᱟᱱᱛᱟᱲ ᱠᱚ ᱯᱚᱥᱪᱤᱢ ᱢᱮᱫᱽᱱᱤᱯᱩᱨ ᱨᱮᱫᱚ ᱟᱫᱚ ᱚᱱᱟ ᱴᱩᱠᱩᱡ ᱜᱮᱠᱚ᱾ ᱟᱪᱪᱷᱟ, ᱴᱷᱤᱠ ᱟᱪᱷᱮ᱾ ᱪᱮᱫᱠᱟ ᱱᱚᱣᱟ ᱞᱟᱛᱟᱨ ᱫᱤᱥᱚᱢ ᱨᱮᱱᱟᱜ ᱮᱱᱮᱡ ᱥᱮᱨᱮᱧ ᱠᱚᱦᱚᱸ ᱪᱮᱫᱠᱟ ᱵᱤᱱ ᱧᱮᱞ ᱠᱮᱫᱟ? ᱠᱟᱹᱴᱤᱡ ᱯᱟᱨᱛᱷᱚᱠᱠᱚ ᱜᱮᱭᱟ, ᱱᱚᱛᱮ ᱫᱚ ᱠᱟᱹᱴᱤᱡ ᱪᱚᱜᱚᱲ ᱧᱚᱜ, ᱟᱞᱮ ᱥᱮᱫ ᱫᱚ ᱠᱟᱹᱴᱤᱡ ᱴᱟᱨᱦᱤ ᱧᱚᱜ ᱜᱮᱭᱟ ᱮᱱᱮᱡ ᱠᱚᱫᱚ᱾ ᱚᱱᱟᱴᱟᱜ ᱜᱮ ᱠᱟᱹᱴᱤᱡ ᱯᱟᱨᱛᱷᱚᱠ ᱜᱮᱭᱟ᱾ ᱟᱪᱪᱷᱟ, ᱡᱟᱦᱟᱸ ᱠᱚ ᱨᱩ ᱠᱚ ᱥᱟᱰᱮ ᱠᱟᱱᱟ, ᱚᱱᱛᱮᱱᱟᱜ ᱨᱩ ᱟᱨ ᱱᱚᱛᱮᱱᱟᱜ ᱨᱩ ᱜᱮ ᱠᱟᱹᱴᱤᱡ ᱢᱤᱫᱚᱜ ᱠᱟᱱᱟ ᱥᱮ ᱵᱟᱝ? ᱢᱤᱫ ᱫᱚ ᱢᱤᱫ ᱜᱮᱭᱟ, ᱢᱤᱫ ᱫᱚ ᱢᱤᱫ ᱜᱮᱭᱟ᱾ ᱥᱟᱢᱟᱱᱱᱚ ᱢᱟ ᱞᱟᱹᱭ᱾ ᱦᱮᱸ, ᱨᱩ ᱠᱚᱫᱚ ᱨᱩ ᱟᱨ ᱱᱚᱛᱮᱱᱟᱜ ᱨᱩ ᱠᱚ ᱢᱤᱫᱚᱜ ᱠᱟᱱᱟ ᱥᱮ ᱵᱟᱝ? ᱦᱮᱸ, ᱨᱩ ᱠᱚᱫᱚ ᱢᱤᱫᱚᱜ ᱠᱟᱱᱟ, ᱢᱤᱫ ᱫᱚ ᱵᱟᱝ, ᱵᱷᱟᱜᱮ ᱜᱮ ᱢᱤᱫᱚᱜ ᱠᱟᱱᱟ᱾ ᱛᱚᱵᱮ ᱥᱟᱢᱟᱱᱱᱚ ᱛᱚᱯᱷᱟᱛᱟ ᱟᱨᱠᱤ᱾ ᱦᱮᱸ᱾ ᱛᱟᱨ ᱠᱚ᱾ ᱦᱮᱸ, ᱦᱮᱸ, ᱨᱩ ᱛᱟᱨ ᱠᱚᱨᱮ, ᱦᱮᱸ, ᱠᱟᱹᱴᱤᱡ ᱪᱩᱞᱩᱝ ᱛᱚᱯᱷᱟᱛ ᱵᱩᱡᱷᱟᱹᱜ ᱠᱟᱱᱟ᱾ ᱟᱪᱪᱷᱟ, ᱚᱱᱛᱮ ᱪᱮᱫ ᱞᱮᱠᱟ ᱛᱚᱯᱷᱟᱛ ᱵᱩᱡᱷᱟᱹᱜ ᱠᱟᱱᱟ? ᱱᱩᱠᱩᱣᱟᱜ ᱨᱩ ᱫᱚ ᱠᱟᱹᱴᱤᱡ ᱪᱚᱴᱚᱠ ᱧᱚᱜ ᱜᱮ᱾ ᱟᱨ ᱚᱸᱰᱮ ᱫᱚ ᱟᱞᱮ ᱚᱱᱛᱮ ᱫᱚ ᱴᱟᱨᱤ ᱧᱚᱜ ᱜᱮ᱾ ᱛᱚᱯᱷᱟᱛ ᱫᱚ ᱱᱚᱣᱟ ᱜᱮ᱾ ᱟᱪᱪᱷᱟ, ᱵᱟᱹᱦᱩ ᱠᱩᱲᱤᱭᱟᱜ ᱥᱟᱡᱽ ᱜᱚᱡᱽ ᱠᱚ ᱞᱟᱹᱭᱟ ᱡᱟᱦᱟᱱᱟᱜ? ᱦᱮᱸ, ᱵᱟᱹᱦᱩ ᱠᱩᱲᱤᱭᱟᱜ ᱥᱟᱡᱽ ᱵᱟᱡᱽ ᱨᱮᱫᱚ ᱟᱞᱮ ᱚᱸᱰᱮ ᱫᱚ ᱚᱱᱟ ᱥᱟᱨᱡᱚᱢ ᱪᱷᱟᱢᱰᱟ ᱵᱷᱤᱛᱨᱤ ᱨᱮᱜᱮ ᱮᱢᱱᱤ ᱠᱤᱛᱟᱹ ᱯᱟᱹᱴᱭᱟᱹ ᱟᱴᱮᱫ ᱠᱟᱛᱮ ᱡᱟᱦᱟᱸᱴᱟᱜ ᱠᱚ ᱫᱩᱲᱩᱵ ᱠᱚᱣᱟ, ᱚᱸᱰᱮ ᱜᱮ ᱡᱟᱸᱜᱟ ᱠᱚ ᱟᱹᱵᱩᱠ ᱠᱚᱣᱟ᱾ ᱟᱨ ᱱᱚᱸᱰᱮ ᱫᱚ ᱯᱷᱩᱞ ᱢᱟᱞᱟ ᱟᱛᱮ ᱢᱤᱫᱴᱟᱝ ᱢᱚᱧᱪᱚ ᱠᱚ ᱛᱮᱭᱟᱨ ᱟᱠᱟᱫᱟ᱾ ᱱᱚᱣᱟᱴᱟᱜ ᱜᱮ ᱯᱟᱨᱛᱷᱚᱠᱠᱚ ᱫᱚ ᱧᱮᱞᱚᱜ ᱠᱟᱱᱟ ᱟᱨᱠᱤ᱾ ᱟᱪᱪᱷᱟ, ᱡᱟᱶᱟᱭ ᱠᱚᱣᱟᱜ ᱡᱟᱦᱟᱸ ᱥᱟᱡᱽ ᱵᱟᱡᱽ ᱤᱫᱤ ᱠᱟᱛᱮ? ᱡᱟᱶᱟᱭ ᱠᱚᱣᱟᱜ ᱥᱟᱡᱽ ᱵᱟᱡᱽ ᱦᱚᱸ ᱠᱟᱹᱴᱤᱡ ᱠᱚ ᱯᱟᱨᱛᱷᱚᱠᱠᱚᱭᱮᱫᱟ, ᱟᱞᱮ ᱥᱮᱫ ᱞᱮᱠᱟ ᱫᱚ ᱵᱟᱝ᱾ ᱱᱩᱠᱩ ᱫᱚ ᱢᱤᱫ ᱫᱷᱟᱨᱮ ᱱᱩᱠᱩ ᱡᱟᱦᱟᱸ ᱮᱢᱱᱤ ᱥᱟᱫᱷᱟᱨᱚᱱ ᱠᱚᱲᱟ ᱵᱚᱱ ᱫᱟᱹᱲᱤᱜᱼᱟ ᱥᱮ, ᱟᱪᱠᱟ ᱢᱤᱫ ᱫᱷᱟᱨᱮ ᱤᱭᱟᱹ ᱠᱟᱛᱮ ᱠᱚ ᱨᱮᱵᱮᱫ ᱟᱭ ᱠᱟᱱᱟ᱾ ᱦᱮᱸ, ᱟᱨ ᱟᱞᱮ ᱥᱮᱫ ᱫᱚ ᱵᱟᱱᱟᱨ ᱫᱷᱟᱨᱮ ᱠᱚ ᱫᱟᱹᱲᱤ ᱛᱚ ᱫᱟᱹᱲᱤ, ᱵᱟᱱᱟᱨ ᱫᱷᱟᱨᱮ ᱠᱚ ᱤᱭᱟᱹᱭᱟ, ᱨᱮᱵᱮᱫᱟᱠᱚ᱾ ᱛᱟᱦᱞᱮ ᱮᱠᱷᱚᱱᱳ ᱟᱵᱚ ᱢᱚᱫᱽᱫᱷᱮ ᱠᱟᱹᱴᱤᱡ ᱪᱮᱛᱟᱱ ᱫᱤᱥᱚᱢ ᱞᱟᱛᱟᱨ ᱫᱤᱥᱚᱢ ᱥᱚᱸᱜᱮ ᱠᱟᱹᱴᱤᱡ ᱯᱟᱨᱛᱷᱚᱠᱠᱚ ᱢᱮᱱᱟᱜ ᱜᱮᱭᱟ ᱵᱟᱯᱞᱟ ᱥᱟᱨ ᱥᱟᱹᱜᱩᱱ ᱵᱟᱯᱞᱟ ᱨᱮ, ᱚᱱᱟ ᱵᱤᱱ ᱞᱟᱹᱭ ᱦᱚᱪᱚᱭᱮᱫᱟ? ᱦᱮᱸ, ᱦᱮᱸ, ᱦᱮᱸ᱾ ᱟᱪᱪᱷᱟ, ᱢᱟ ᱮᱱᱠᱷᱟᱱ ᱛᱟᱦᱞᱮ ᱛᱮᱦᱮᱧᱟᱜ ᱡᱟᱦᱟᱸ ᱵᱟᱯᱞᱟ ᱚᱲᱟᱜ ᱵᱚᱱ ᱧᱮᱞ ᱧᱟᱢ ᱮᱫᱟ, ᱱᱚᱜᱼᱚᱭ ᱱᱚᱣᱟ᱾ ᱦᱮᱸ, ᱦᱮᱸ᱾ ᱡᱚᱢ ᱜᱮᱭᱟᱢ ᱛᱚ ᱟᱯᱮ ᱥᱮᱫ? ᱤᱧ ᱫᱚ ᱵᱟᱹᱧ ᱡᱚᱢ ᱫᱟ᱾ ᱟᱯᱮ ᱫᱚ ᱨᱮᱸᱜᱮᱡ ᱠᱷᱟᱱ ᱡᱚᱢ ᱯᱮ ᱛᱚ᱾ ᱱᱚᱣᱟᱴᱟᱜ᱾ ᱢᱟ ᱮᱱᱠᱷᱟᱱ, ᱛᱟᱦᱞᱮ ᱟᱢᱟᱜ ᱧᱩᱛᱩᱢ? ᱤᱧᱟᱹᱜ ᱧᱩᱛᱩᱢ ᱫᱚ ᱱᱟᱨᱟᱭᱚᱱ ᱦᱟᱸᱥᱫᱟ᱾ ᱟᱹᱞᱤᱧ ᱜᱮ ᱵᱚᱭᱦᱟ᱾ ᱵᱚᱭᱦᱟ᱾ ᱦᱮᱸ, ᱮᱱᱠᱷᱟᱱ ᱫᱤᱥᱚᱢ ᱫᱚ ᱦᱩᱭᱩᱜ ᱠᱟᱱᱟ ᱦᱟᱸᱥᱫᱟ᱾ ᱟᱨ ᱟᱢᱟᱜ ᱧᱩᱛᱩᱢ? ᱢᱟ ᱮᱱᱠᱷᱟᱱ ᱟᱞᱮᱭᱟᱜ ᱯᱟᱨᱜᱟᱱᱟ ᱟᱲᱟᱝ ᱪᱮᱱᱮᱞ ᱠᱷᱚᱱ ᱥᱟᱱᱟᱢ ᱠᱚᱜᱮ ᱟᱞᱮ ᱡᱚᱦᱟᱨ, ᱡᱚᱦᱟᱨ, ᱡᱚᱦᱟᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾